ᱛᱮᱦᱮᱧ ᱫᱚ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ 18 ᱟᱱᱟᱜ ᱡᱚᱠᱷᱮᱡ ᱵᱚᱱ ᱧᱮᱞᱟ᱾ ᱫᱟᱲᱮ ᱜᱮ ᱫᱷᱚᱱ ᱜᱟᱭᱟᱱ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱫᱮᱞᱟ ᱮᱱᱠᱷᱟᱱ ᱱᱚᱣᱟ ᱨᱮᱱᱟᱜ 18 ᱟᱱᱟᱜ ᱡᱚᱠᱷᱮᱡ ᱥᱟᱱᱟᱢ ᱠᱚᱛᱮ ᱵᱚᱱ ᱟᱸᱡᱚᱢ ᱥᱟᱸᱜᱮᱭᱟ᱾ ᱵᱷᱤᱰᱤᱭᱳ ᱧᱮᱞ ᱯᱩᱨᱟᱹᱣ ᱠᱟᱛᱮ ᱡᱩᱫᱤ ᱵᱷᱤᱰᱤᱭᱳ ᱯᱮ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ ᱠᱟᱜ ᱛᱟᱵᱚᱱ ᱯᱮ ᱟᱨ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱫᱮᱞᱟ ᱮᱱᱠᱷᱟᱱ ᱟᱸᱡᱚᱢᱟᱵᱚᱱ 18 ᱟᱱᱟᱜ ᱡᱚᱠᱷᱮᱡ ᱫᱟᱲᱮ ᱜᱮ ᱫᱷᱚᱱ ᱜᱟᱭᱟᱱ ᱯᱩᱛᱷᱤ ᱠᱷᱚᱱ᱾ ᱢᱟᱹᱡᱷᱤ ᱚᱲᱟᱜ ᱨᱟᱪᱟ ᱢᱮᱞᱟ ᱨᱮ ᱯᱟᱨᱠᱚᱢ ᱠᱚ ᱵᱤᱞ ᱟᱠᱟᱫᱼᱟ᱾ ᱚᱠᱚᱭ ᱦᱚᱸ ᱵᱟᱹᱱᱩᱜ ᱠᱚᱣᱟ ᱩᱱ ᱡᱚᱦᱚᱜ᱾ ᱢᱟᱹᱡᱷᱤ ᱜᱟᱹᱞᱩ ᱥᱟᱶ ᱦᱮᱡ ᱠᱟᱛᱮ, "ᱮ ᱢᱟᱹᱭ ᱟᱭᱳ, ᱢᱟᱹᱭ ᱟᱭᱳ, ᱩᱭ, ᱫᱮᱞᱟ ᱛᱚ ᱦᱮᱡ ᱞᱮᱱ ᱢᱮ᱾ ᱜᱟᱹᱞᱩ ᱦᱚᱸ, ᱢᱟ ᱫᱩᱲᱩᱵ ᱢᱮ᱾" ᱟᱫᱚ ᱠᱤᱱ ᱫᱩᱲᱩᱵ ᱠᱟᱱᱟ᱾ ᱳᱦ, ᱟᱹᱰᱤ ᱵᱟᱝ ᱴᱷᱤᱠᱟᱹᱱᱟ᱾ ᱫᱤᱜᱟᱹᱨ ᱴᱷᱮᱱ ᱦᱚᱸ ᱱᱚᱣᱟ ᱫᱚᱵᱚ ᱞᱟᱹᱭ ᱜᱮᱭᱟ᱾ ᱢᱤᱨᱟᱹ ᱦᱮᱡ ᱠᱟᱛᱮ, "ᱪᱮᱫ ᱛᱟᱱᱟᱜ?" ᱢᱟᱹᱡᱷᱤ, "ᱟᱹᱰᱤ ᱵᱟᱝ ᱴᱷᱤᱠ ᱠᱟᱛᱷᱟ᱾ ᱠᱚᱲᱟ ᱠᱚ ᱛᱟᱲᱟᱢ ᱵᱟᱲᱟᱭ ᱠᱟᱱᱟ ᱢᱟᱹᱭ ᱤᱛᱩᱫ ᱮ ᱞᱟᱹᱜᱤᱫ᱾ ᱩᱱᱤ ᱯᱟᱨᱜᱟᱱᱟᱭ ᱠᱷᱚᱸᱡᱟ ᱟᱠᱟᱫ ᱠᱚᱣᱟ᱾ ᱦᱚᱞᱟ ᱱᱩᱭ ᱚᱲᱟᱜ ᱨᱮᱠᱚ ᱵᱟᱥᱟ ᱞᱮᱱᱟ᱾" ᱢᱤᱨᱟᱹ ᱦᱟᱦᱟᱲᱟ ᱥᱟᱛᱞᱟᱜ, "ᱥᱟᱹᱨᱤ ᱜᱮ?" ᱜᱟᱹᱞᱩ, "ᱦᱳᱭ ᱫᱟᱹᱭ, ᱩᱱᱤ ᱜᱚᱰᱮᱛ ᱛᱮᱞᱮ ᱫᱚᱞᱮ ᱯᱮᱲᱟ ᱯᱮᱲᱟᱜ ᱜᱮᱭᱟ᱾ ᱟᱫᱚ ᱜᱟᱹᱦᱤ ᱥᱟᱥᱟᱵ ᱞᱮᱠᱟ ᱟᱞᱮ ᱴᱷᱮᱱ ᱠᱚ ᱦᱮᱡ ᱞᱮᱱᱟ᱾ ᱟᱹᱞᱤᱧ ᱢᱟ ᱟᱹᱰᱤ ᱵᱟᱝ ᱴᱷᱤᱠ ᱞᱤᱧ ᱵᱩᱡᱷᱟᱹᱣ ᱠᱮᱜᱼᱟ᱾ ᱟᱫᱚ ᱟᱹᱰᱤ ᱮᱢᱟᱱ ᱛᱮᱭᱟᱜ ᱞᱤᱧ ᱨᱚᱲ ᱠᱮᱫᱮᱭᱟ᱾ ᱚᱱᱠᱟ ᱛᱮᱠᱚ ᱨᱩᱣᱟᱹᱲ ᱮᱱᱟ᱾" ᱢᱤᱨᱟᱹ, "ᱦᱮᱸ, ᱟᱫᱚ ᱚᱱᱠᱟ ᱦᱚᱸᱠᱚ ᱨᱤᱠᱟᱹ ᱠᱟᱱᱟ? ᱚᱠᱚᱭ ᱞᱮᱠᱟᱱ ᱠᱚᱲᱟ ᱠᱚ ᱚᱱᱠᱟ ᱠᱚ ᱫᱤᱞᱮᱜᱼᱟ?" ᱜᱟᱹᱞᱩ, "ᱟᱹᱰᱤᱜᱟᱱ ᱠᱚᱲᱟ ᱠᱚ ᱦᱮᱡᱼᱟ, ᱩᱱᱤ ᱯᱟᱨᱜᱟᱱᱟ ᱦᱚᱯᱚᱱ ᱫᱚ ᱵᱟᱝᱟ, ᱟᱹᱛᱩ ᱠᱚᱲᱟ ᱠᱚᱜᱮ᱾" ᱢᱟᱹᱡᱷᱤ, "ᱚᱱᱟ ᱫᱚ ᱟᱵᱚ ᱵᱩᱰᱟᱹᱣ ᱜᱤᱰᱤ ᱠᱟᱵᱚᱱ ᱞᱟᱹᱜᱤᱫ ᱠᱚ ᱨᱤᱠᱟᱹᱭᱮᱜᱼᱟ᱾ ᱢᱟᱹᱭ ᱦᱚᱸ ᱞᱟᱹᱭ ᱪᱤᱨᱜᱟᱹᱞ ᱠᱟᱭ ᱢᱮ, ᱡᱟᱦᱟᱸ ᱠᱚᱥᱮᱫ ᱦᱚᱸ ᱟᱞᱚᱣᱟᱛᱟᱭ ᱢᱟ ᱮᱸᱜᱟᱛᱮ ᱩᱱᱠᱩ᱾" ᱢᱤᱨᱟᱹ, "ᱦᱚᱸᱜᱼᱚ, ᱮᱱᱛᱮ ᱨᱟᱹᱛᱩ ᱦᱚᱸ ᱱᱚᱣᱟ ᱠᱚ ᱵᱟᱭ ᱞᱟᱹᱭ ᱟᱵᱚ ᱠᱟᱱᱟ᱾" ᱢᱟᱹᱡᱷᱤ, "ᱩᱱᱤ ᱦᱚᱸ ᱵᱮᱥ ᱦᱚᱲ ᱫᱚᱭ ᱵᱟᱝ ᱠᱟᱱᱟ᱾ ᱤᱧ ᱚᱱᱟ ᱨᱮᱭᱟᱜ ᱫᱚᱧ ᱵᱟᱹᱴᱤᱜᱼᱟ᱾ ᱟᱯᱮ ᱛᱟᱦᱮᱸ ᱦᱟᱛᱟᱲᱚᱜ ᱯᱮ, ᱟᱢ ᱢᱟᱢᱚ ᱴᱷᱮᱱ ᱞᱮ ᱥᱮᱱᱚᱜᱼᱟ, ᱫᱤᱜᱟᱹᱨ ᱴᱷᱮᱱ ᱦᱚᱸ ᱱᱚᱣᱟ ᱠᱟᱛᱷᱟ ᱞᱮ ᱞᱟᱹᱭ ᱠᱟᱜᱼᱟ ᱟᱨ ᱩᱱᱠᱩ ᱯᱮᱲᱟ ᱠᱚᱦᱚᱸ ᱞᱮ ᱧᱮᱞ ᱛᱟᱨᱟ ᱠᱚᱣᱟ᱾ ᱡᱟᱦᱟᱸ ᱨᱮᱜᱮ ᱱᱮᱥ ᱫᱚᱵᱚ ᱮᱢ ᱩᱛᱟᱹᱨ ᱠᱟᱭᱟ᱾ ᱱᱩᱭ ᱫᱚᱦᱚ ᱠᱟᱛᱮ ᱟᱹᱰᱤ ᱟᱸᱫᱟᱜ ᱛᱟᱣᱟᱜ ᱜᱤᱧ ᱵᱩᱡᱷᱟᱹᱣ ᱠᱮᱜᱼᱟ᱾ ᱰᱷᱮᱨ ᱯᱮᱲᱟ ᱵᱚ ᱧᱮᱞ ᱠᱮᱫ ᱠᱚᱣᱟ, ᱟᱫᱚ ᱵᱟᱵᱚ ᱵᱟᱪᱷᱟᱣᱟ᱾" ᱢᱤᱨᱟᱹ, "ᱦᱚᱸᱜᱼᱚ, ᱱᱩᱠᱩ ᱯᱟᱨᱜᱟᱱᱟ ᱠᱚᱜᱮ ᱠᱚ ᱜᱩᱨᱞᱟᱹᱣ ᱠᱮᱫ ᱵᱚᱱᱟ᱾ ᱟᱹᱰᱤ ᱵᱟᱝ ᱴᱷᱤᱠ ᱮᱱᱟ᱾ ᱢᱟᱹᱡᱷᱤ, ᱛᱮᱦᱮᱧ ᱜᱮᱞᱮ ᱥᱮᱱᱚᱜᱼᱟ, ᱦᱟᱯᱮ ᱠᱟᱛᱮ ᱫᱚ ᱟᱫᱚ ᱵᱟᱝ ᱜᱟᱱᱚᱜᱼᱟ᱾ ᱫᱟᱠᱟ ᱠᱚᱜᱮ ᱤᱥᱤᱱ ᱟᱠᱟᱱᱟ ᱪᱮ ᱵᱟᱝᱟ?" ᱢᱤᱨᱟᱹ: ᱫᱟᱠᱟ ᱠᱚᱫᱚ ᱤᱥᱤᱱ ᱟᱠᱟᱱᱟ᱾ ᱢᱟᱹᱡᱷᱤ: ᱦᱟᱯᱮ ᱮᱱᱠᱷᱟᱱ ᱠᱟᱹᱥᱩ ᱜᱤᱧ ᱧᱮᱞ ᱜᱚᱫ ᱞᱮᱜᱮ᱾ ᱟᱫᱚᱭ ᱥᱮᱱᱚᱜ ᱠᱟᱱᱟ᱾ ᱜᱟᱹᱞᱩ: ᱮᱱᱠᱷᱟᱱ ᱤᱧ ᱦᱚᱸᱧ ᱥᱟᱯᱲᱟᱣ ᱦᱤᱡᱩᱜᱼᱟ᱾ ᱢᱟᱹᱡᱷᱤ: ᱦᱳᱭ ᱮᱞᱟ᱾ ᱟᱫᱚ ᱠᱤᱱ ᱥᱮᱱ ᱮᱱᱟ᱾ ᱢᱤᱨᱟᱹ: ᱦᱚᱸᱜᱼᱚ, ᱮᱱᱛᱮ ᱟᱹᱰᱤ ᱵᱟᱝ ᱴᱷᱤᱠ ᱠᱟᱛᱷᱟ ᱜᱮ᱾ ᱮ ᱢᱟᱹᱭ, ᱢᱟᱹᱭ, ᱫᱮᱞᱟ ᱛᱚ ᱦᱮᱡ ᱞᱮᱱ ᱢᱮ᱾ ᱫᱩᱜᱤ ᱦᱮᱡ ᱠᱟᱛᱮ: ᱪᱮᱫ? ᱢᱤᱨᱟᱹ ᱢᱮᱫ ᱫᱟᱜ ᱠᱚ ᱡᱚᱫ ᱟᱛᱮ: ᱟᱹᱰᱤ ᱵᱟᱝ ᱴᱷᱤᱠ ᱠᱟᱛᱷᱟ᱾ ᱩᱱᱠᱩ ᱯᱟᱨᱜᱟᱱᱟ ᱠᱚ ᱚᱛᱮ ᱠᱚ ᱛᱟᱲᱟᱢ ᱵᱟᱲᱟᱜ ᱠᱟᱱᱟ ᱤᱛᱩᱫ ᱢᱮ ᱞᱟᱹᱜᱤᱫ᱾ ᱜᱟᱹᱞᱩ ᱚᱲᱟᱜ ᱠᱚ ᱦᱮᱡ ᱞᱮᱱᱟ᱾ ᱪᱤᱨᱜᱟᱹᱞ ᱜᱮ ᱛᱟᱦᱮᱱ ᱢᱮ, ᱡᱟᱦᱟᱸ ᱥᱮᱫ ᱦᱚᱸ ᱟᱞᱚ ᱟᱛᱟᱢᱟ᱾ ᱟᱢ ᱵᱟᱵᱟ ᱦᱚᱸ ᱟᱹᱰᱤᱡ ᱮ ᱵᱷᱟᱵᱽᱱᱟᱜ ᱠᱟᱱᱟ᱾ ᱟᱢ ᱢᱟᱢᱚ ᱴᱷᱮᱱ ᱠᱚ ᱥᱮᱱᱚᱜ ᱞᱟᱹᱜᱤᱫ, ᱯᱮᱲᱟ ᱠᱚᱦᱚᱸ ᱱᱟᱦᱟᱜ ᱠᱚ ᱧᱮᱞ ᱛᱟᱨᱟ ᱠᱚᱣᱟ᱾ ᱱᱮᱥ ᱫᱚ ᱡᱟᱦᱟᱸ ᱨᱮᱜᱮ ᱵᱚ ᱯᱮᱲᱟᱜᱼᱟ, ᱟᱞᱚᱢ ᱟᱹᱲᱤᱥᱚᱜᱼᱟ᱾ ᱱᱩᱠᱩ ᱩᱨᱪᱷᱤᱛ ᱯᱟᱨᱜᱟᱱᱟ ᱠᱚᱜᱮ ᱟᱹᱰᱤ ᱠᱚ ᱵᱟᱝ ᱴᱷᱤᱠ ᱠᱟᱱᱟ᱾ ᱡᱟᱦᱟᱸ ᱞᱮᱠᱟ ᱠᱷᱟᱱ ᱢᱟᱥᱮ᱾ ᱟᱫᱚ ᱢᱮᱫ ᱫᱟᱜ ᱠᱚᱭ ᱡᱚᱫᱚᱜ ᱠᱟᱱᱟ᱾ ᱨᱟᱹᱛᱩ ᱮᱛᱷᱮᱢ ᱟᱛᱮ ᱦᱮᱡ ᱠᱟᱛᱮ: ᱪᱮᱞᱮ ᱫᱟᱹᱭ, ᱢᱮᱱᱟᱜ ᱯᱮ ᱜᱮᱭᱟ? ᱢᱤᱨᱟᱹ: ᱦᱮᱸ, ᱢᱮᱱᱟᱜ ᱞᱮᱜᱮᱭᱟ ᱵᱟᱹᱵᱩ, ᱢᱟ ᱫᱩᱲᱩᱵ ᱢᱮ᱾ ᱨᱟᱹᱛᱩ: ᱛᱮᱧᱟᱝ ᱫᱚ ᱢᱮᱱᱟᱭᱟ ᱪᱮ ᱵᱟᱝᱟ? ᱢᱤᱨᱟᱹ: ᱢᱮᱱᱟᱭ ᱜᱮᱭᱟ᱾ ᱟᱫᱚ ᱫᱩᱜᱤ ᱥᱟᱶ ᱠᱤᱱ ᱥᱮᱱ ᱮᱱᱟ᱾ ᱨᱟᱹᱛᱩ: ᱵᱷᱟᱵᱽᱱᱟ ᱜᱮᱠᱚ ᱟᱴᱠᱟᱨᱚᱜ ᱠᱟᱱᱟ᱾ ᱠᱟᱛᱷᱟ ᱫᱚ ᱯᱟᱞᱮ ᱥᱮᱴᱮᱨ ᱟᱠᱟᱣᱟᱫ ᱠᱚᱜᱮ ᱪᱚ ᱪᱮᱫ ᱪᱚ᱾ ᱢᱟᱹᱡᱷᱤ, ᱡᱚᱜᱚ ᱟᱨ ᱠᱟᱹᱥᱩ ᱛᱮᱠᱚ ᱠᱚ ᱦᱮᱡ ᱮᱱᱟ᱾ ᱢᱟᱹᱡᱷᱤ, ᱨᱟᱹᱛᱩ ᱛᱮᱡ: ᱪᱮᱞᱮ ᱦᱳ, ᱟᱢ ᱦᱚᱸᱢ ᱦᱮᱡ ᱟᱠᱟᱱᱟ? ᱨᱟᱹᱛᱩ: ᱦᱳᱭ ᱛᱮᱧᱟᱝ, ᱫᱮ ᱡᱚᱦᱟᱨ᱾ ᱟᱫᱚ ᱡᱚᱛᱚᱭ ᱡᱚᱦᱟᱨᱟᱫ ᱠᱚᱣᱟ᱾ ᱢᱟᱹᱡᱷᱤ: ᱮᱫᱮ ᱦᱳ, ᱠᱟᱛᱷᱟ ᱠᱚᱢ ᱚᱠᱟ ᱞᱮᱠᱟᱭᱮᱜᱼᱟ? ᱟᱞᱮᱢ ᱵᱩᱰᱟᱹᱣ ᱠᱟᱞᱮ ᱞᱟᱹᱜᱤᱫ ᱪᱮ ᱪᱮᱫ? ᱨᱟᱹᱛᱩ: ᱢᱟᱹᱡᱷᱤ ᱛᱮᱧᱟᱝ, ᱡᱟᱦᱟᱸ ᱞᱮᱠᱟ ᱜᱮ ᱢᱮᱱ, ᱢᱮᱱᱠᱷᱟᱱ ᱚᱱᱟ ᱠᱟᱛᱷᱟ ᱨᱮᱫᱚ ᱤᱧ ᱫᱚ ᱵᱟᱹᱱᱩᱜ ᱤᱧᱟ᱾ ᱯᱟᱨᱜᱟᱱᱟ ᱠᱚ ᱥᱟᱶ ᱦᱚᱸ ᱤᱧ ᱫᱚ ᱟᱫᱚ ᱵᱟᱹᱧ ᱯᱮᱲᱟᱜ ᱠᱟᱱᱟ᱾ ᱥᱟᱹᱨᱤᱜᱮ ᱩᱱᱠᱩ ᱫᱚ ᱵᱮᱥ ᱦᱚᱲ ᱫᱚᱠᱚ ᱵᱟᱝ ᱠᱟᱱᱟ᱾ ᱱᱚᱣᱟ ᱠᱟᱛᱷᱟ ᱠᱷᱟᱹᱛᱤᱨ ᱛᱮ ᱤᱧ ᱦᱚᱸ ᱵᱩᱜᱤ ᱛᱟᱨᱟᱭ ᱱᱮᱭᱟᱣ ᱟᱠᱟᱫᱤᱧᱟ᱾ ᱢᱤᱨᱟᱹ ᱞᱚᱴᱟ ᱫᱟᱜ ᱟᱹᱜᱩ ᱠᱟᱛᱮ ᱨᱟᱹᱛᱩ ᱥᱟᱢᱟᱝ ᱨᱮ ᱫᱚᱦᱚ ᱠᱟᱛᱮ, ᱫᱮ ᱵᱟᱹᱵᱩ᱾ ᱟᱫᱚᱭ ᱡᱚᱦᱟᱨ ᱟᱫᱮᱭᱟ᱾ ᱨᱟᱹᱛᱩ: ᱢᱟᱹᱡᱷᱤ ᱛᱮᱧᱟᱝ, ᱤᱧ ᱫᱚ ᱟᱞᱚᱢ ᱦᱤᱫᱤᱡ ᱟᱹᱧᱟ᱾ ᱢᱟ ᱡᱟᱦᱟᱱᱟᱜ ᱵᱚ ᱵᱩᱫᱷᱤᱭᱟ, ᱚᱱᱟ ᱛᱮᱜᱤᱧ ᱦᱮᱡ ᱟᱠᱟᱱᱟ᱾ ᱢᱟᱹᱡᱷᱤ: ᱴᱷᱤᱠ ᱮᱱᱫᱚ, ᱫᱮᱞᱟ ᱫᱟᱠᱟ ᱠᱚᱵᱚ ᱡᱚᱢ ᱞᱮᱜᱮ, ᱫᱤᱜᱟᱹᱨ ᱴᱷᱮᱱ ᱵᱚ ᱥᱮᱱᱚᱜᱼᱟ, ᱡᱟᱦᱟᱱᱟᱜ ᱵᱚ ᱵᱟᱹᱴᱟ᱾ ᱨᱮᱵᱮᱱ ᱠᱟᱱᱟ ᱪᱮᱢ ᱵᱟᱝᱟ? ᱨᱟᱹᱛᱩ: ᱪᱮᱠᱟᱛᱮ ᱵᱟᱝᱟ, ᱫᱮᱞᱟ ᱵᱚᱱ᱾ ᱵᱮᱨᱮᱫ ᱜᱚᱫ ᱠᱟᱛᱮ: ᱱᱚᱣᱟ ᱠᱟᱛᱷᱟ ᱨᱮᱫᱚ ᱤᱧ ᱦᱚᱸ ᱟᱹᱰᱤ ᱮᱫᱽᱨᱮ ᱜᱤᱧ ᱵᱩᱡᱷᱟᱹᱣᱮᱜᱼᱟ᱾ ᱥᱮᱱᱚᱜ ᱟᱵᱚ᱾ ᱟᱫᱚ ᱡᱚᱛᱚ ᱠᱚ ᱥᱮᱱ ᱮᱱᱟ᱾ ᱫᱩᱜᱤ ᱦᱮᱡ ᱠᱟᱛᱮ ᱠᱷᱩᱱᱴᱤ ᱨᱮ ᱡᱟᱯᱟᱜ ᱠᱟᱛᱮ ᱢᱚᱴᱟ ᱜᱮ ᱥᱟᱦᱮᱫ ᱟᱛᱮ, "ᱪᱮᱫ ᱤᱧ ᱪᱤᱠᱟᱹᱭᱟ? ᱳᱦ, ᱳᱦ, ᱟᱹᱰᱤ ᱵᱟᱹᱱᱴᱤ ᱠᱟᱛᱷᱟ ᱜᱮ᱾" ᱢᱮᱫ ᱫᱟᱜ ᱠᱚ ᱡᱚᱨ ᱟᱛᱮ ᱵᱟᱵᱟ ᱛᱤᱠᱤᱱ ᱦᱚᱸᱠᱤᱱ ᱜᱚᱥᱚ ᱥᱟᱭ ᱜᱚᱫ ᱮᱱᱟ᱾ ᱟᱹᱰᱤ ᱠᱤᱱ ᱟᱸᱫᱟᱜ ᱛᱟᱣᱟᱜ ᱮᱱᱟ᱾ ᱳᱦ, ᱤᱧ ᱠᱷᱟᱹᱛᱤᱨ ᱛᱮᱜᱮ᱾ ᱨᱟᱣ ᱨᱟᱣ ᱥᱟᱰᱮ ᱵᱷᱟᱣᱨᱟᱣ ᱮᱱᱟ᱾ ᱢᱮᱫ ᱫᱟᱜ ᱠᱚ ᱡᱚᱨ ᱠᱟᱛᱮ, ᱦᱚᱞᱟ ᱫᱚ ᱫᱩ ᱨᱮᱦᱚᱸ ᱩᱱᱠᱩ ᱜᱮᱪᱚ ᱪᱮᱫ ᱪᱚ᱾ ᱳᱦ, ᱟᱹᱰᱤ ᱵᱟᱹᱱᱴᱤ ᱠᱟᱛᱷᱟ ᱜᱮ᱾ ᱪᱮᱫ ᱤᱧ ᱪᱤᱠᱟᱹᱭᱟ? ᱵᱟᱝᱟ, ᱟᱫᱚ ᱡᱟᱦᱟᱸ ᱜᱮ ᱦᱩᱭᱩᱜ, ᱚᱱᱠᱟ ᱜᱤᱧ ᱠᱟᱹᱢᱤᱭᱟ, ᱵᱟᱹᱧ ᱞᱟᱡᱟᱣ ᱯᱟᱲᱟᱜᱼᱟ᱾ ᱨᱟᱣ ᱨᱟᱣ ᱥᱟᱰᱮ ᱜᱮ ᱵᱷᱟᱣᱨᱟᱣ ᱠᱟᱱᱟ᱾ ᱪᱮᱫ ᱦᱚᱸ ᱵᱟᱹᱧ ᱢᱮᱛᱟ ᱠᱚᱣᱟ, ᱥᱮᱱ ᱚᱪᱚᱣᱟᱱ ᱠᱚ᱾ ᱥᱟᱹᱨᱤᱜᱮ ᱥᱚᱛ ᱢᱚᱱ ᱨᱮᱭᱟᱜ ᱫᱟᱲᱮ ᱢᱮᱱᱟᱜ ᱠᱷᱟᱱ ᱚᱱᱟ ᱜᱮ ᱦᱩᱭᱩᱜ ᱢᱟ᱾ ᱟᱫᱚᱭ ᱜᱩᱥᱟᱹᱣ ᱮᱱᱟ᱾ ᱢᱟᱹᱡᱷᱤ, ᱡᱚᱜᱚ, ᱠᱟᱹᱥᱩ ᱟᱨ ᱨᱟᱹᱛᱩ ᱛᱮᱠᱚ ᱥᱟᱯᱲᱟᱣ ᱠᱟᱛᱮ ᱠᱚ ᱚᱰᱚᱠ ᱦᱮᱡ ᱮᱱᱟ᱾ ᱢᱟᱹᱡᱷᱤ ᱮᱨᱟ ᱦᱚᱸ ᱧᱮᱞ ᱜᱚᱫ ᱠᱟᱠᱚ ᱠᱟᱱᱟ᱾ ᱢᱤᱨᱟᱹ, ᱦᱳᱭ ᱵᱟ, ᱡᱟᱦᱟᱸ ᱞᱮᱠᱟ ᱠᱷᱟᱱ ᱟᱠᱚ ᱦᱚᱸᱵᱚ ᱤᱛᱩᱫ ᱦᱟᱞᱟ ᱠᱚᱜᱮᱭᱟ᱾ ᱢᱟᱹᱡᱷᱤ, ᱚᱱᱟ ᱫᱚ ᱚᱱᱠᱟ ᱜᱮ ᱦᱩᱭᱩᱜᱼᱟ᱾ ᱫᱤᱜᱟᱹᱨ ᱴᱷᱮᱱ ᱦᱚᱸ ᱱᱟᱦᱟᱜ ᱚᱱᱠᱟ ᱜᱮᱞᱮ ᱞᱟᱹᱭᱟ᱾ ᱪᱮ ᱦᱳ ᱨᱟᱹᱛᱩ, ᱪᱮᱫ ᱞᱮᱠᱟ? ᱨᱟᱹᱛᱩ, ᱚᱱᱠᱟ ᱜᱮ, ᱚᱱᱠᱟ ᱮᱱᱟᱝ ᱜᱮ ᱱᱩᱠᱩ ᱦᱚᱸᱠᱚ ᱥᱚᱡᱷᱮᱜᱼᱟ᱾ ᱢᱟᱹᱡᱷᱤ, ᱦᱚᱸ, ᱠᱟᱹᱢᱤ ᱠᱚᱫᱚ ᱧᱮᱞ ᱦᱟᱱᱛᱟᱲ ᱯᱮ ᱟᱨ ᱢᱟᱹᱭ ᱦᱚᱸ ᱢᱟ ᱚᱱᱠᱟ ᱜᱟᱞᱢᱟᱨᱟᱣᱟᱭ ᱢᱮ᱾ ᱢᱤᱨᱟᱹ, ᱦᱳᱭ, ᱟᱹᱰᱤ ᱫᱤᱱ ᱫᱚ ᱟᱞᱚᱯᱮ ᱛᱟᱦᱮᱱᱟ᱾ ᱢᱟᱹᱡᱷᱤ, ᱦᱳᱭ᱾ ᱟᱫᱚ ᱡᱚᱛᱚ ᱠᱚ ᱥᱮᱱ ᱮᱱᱟ᱾ ᱫᱩᱜᱤ ᱵᱟᱹᱭ ᱵᱟᱹᱭ ᱛᱮ ᱦᱮᱡ ᱠᱟᱛᱮ, ᱥᱮᱱ ᱮᱱᱟ ᱠᱚ, ᱵᱮᱥ ᱮᱱᱟ᱾ ᱟᱫᱚ ᱤᱧ ᱦᱚᱸ ᱢᱚᱞᱚᱝ ᱡᱚᱴᱮᱫ ᱠᱟᱛᱮ ᱤᱧᱟᱹᱜ ᱦᱚᱨᱤᱧ ᱧᱮᱞᱟ᱾ ᱫᱤᱱᱩ ᱵᱟᱭ ᱨᱮᱵᱮᱱ ᱠᱷᱟᱱ ᱤᱧ ᱦᱚᱸ ᱯᱚᱨᱟᱭᱱᱤ ᱛᱩᱞᱩᱡ ᱜᱤᱧ ᱯᱚᱨᱟᱭᱱᱤ ᱥᱟᱹᱨᱤ ᱠᱚᱜᱼᱟ᱾ ᱱᱚᱰᱮ 18 ᱟᱱᱟᱜ ᱡᱚᱠᱷᱮᱡ ᱪᱟᱵᱟᱭᱮᱱᱟ᱾ ᱱᱤᱭᱟᱹ ᱛᱟᱭᱚᱢ 19 ᱦᱚᱸᱵᱚᱱ ᱧᱮᱞᱟ᱾ ᱛᱚᱵᱮ ᱚᱱᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾